ᱡᱚᱦᱟᱨ ᱜᱮ ᱥᱟᱱᱟᱢ ᱠᱚ, ᱤᱧ ᱜᱮ ᱯᱤᱠᱩ ᱯᱨᱤᱭᱟ ᱥᱚᱨᱮᱱ᱾ ᱥᱟᱱᱟᱢ ᱠᱚ ᱞᱟᱹᱜᱤᱫ ᱢᱤᱫ ᱨᱟᱹᱥᱠᱟᱹ ᱥᱟᱸᱫᱮᱥ ᱟᱹᱜᱩ ᱠᱟᱛᱮ ᱤᱧ ᱥᱮᱴᱮᱨ ᱟᱠᱟᱱᱟ᱾ ᱠᱟᱹᱴᱤᱡ ᱟᱢ ᱟᱹᱫᱤᱵᱟᱹᱥᱤ ᱛᱤᱱ ᱛᱟᱨᱟ ᱠᱞᱟᱵᱽ ᱨᱟᱱᱤᱵᱟᱸᱫᱷ ᱵᱟᱸᱠᱩᱲᱟ ᱯᱟᱦᱴᱟ ᱠᱷᱚᱱ 8 ᱟᱱᱟᱜ ᱥᱮᱨᱢᱟ ᱯᱷᱩᱴᱵᱚᱞ ᱠᱷᱮᱞᱳᱰ ᱟᱨ ᱞᱟᱠᱪᱟᱨ ᱟᱠᱷᱲᱟ ᱥᱟᱯᱲᱟᱣ ᱦᱩᱭ ᱟᱠᱟᱱᱟ ᱫᱟᱨᱟᱭ ᱠᱟᱱ 9 ᱟᱨ 10 ᱚᱠᱴᱳᱵᱚᱨ 2025, ᱢᱮᱱᱫᱚ ᱞᱚᱠᱠᱷᱤ ᱯᱩᱡᱟᱹ ᱵᱟᱨ ᱫᱤᱱ ᱛᱟᱭᱚᱢ᱾ ᱴᱷᱟᱶ ᱫᱚ ᱠᱟᱹᱴᱤᱡ ᱟᱢ ᱟᱹᱫᱤᱵᱟᱹᱥᱤ ᱥᱴᱮᱰᱤᱭᱟᱢ, ᱨᱟᱱᱤᱵᱟᱸᱫᱷ, ᱵᱟᱸᱠᱩᱲᱟ᱾ ᱠᱷᱟᱴᱚ ᱢᱟᱪᱷᱟᱛᱮ ᱵᱟᱲᱟᱭ ᱛᱮᱱᱟᱜ, ᱱᱤᱭᱟᱹ ᱥᱮᱨᱢᱟ ᱫᱚ ᱧᱩᱛᱩᱢᱟᱱ ᱚᱱᱚᱞᱤᱭᱟᱹ ᱥᱩᱥᱟᱹᱨᱤᱭᱟᱹ ᱰᱚᱠᱴᱚᱨ ᱱᱚᱨᱮᱱ ᱵᱮᱥᱨᱟᱣᱟᱜ ᱩᱭᱦᱟᱹᱨ ᱛᱮ ᱴᱨᱚᱯᱷᱤ ᱛᱟᱦᱮᱱ ᱠᱟᱱᱟ᱾ ᱟᱨ ᱡᱚᱛᱚ ᱠᱚᱛᱮ ᱯᱨᱟᱭᱤᱡᱽ ᱢᱟᱱᱤ ᱫᱚ 1,10,000 ᱴᱟᱠᱟ᱾ ᱟᱨ ᱱᱚᱣᱟ ᱫᱚ 16ᱴᱤ ᱫᱚᱞ ᱨᱮᱭᱟᱜ ᱠᱷᱮᱞᱳᱰ ᱠᱟᱱᱟ᱾ ᱟᱨ ᱮᱱᱴᱨᱤ ᱯᱷᱤ ᱫᱚ 6499 ᱴᱟᱠᱟ ᱥᱩᱢᱩᱝ᱾ ᱟᱨ ᱯᱷᱟᱭᱱᱟᱞ ᱦᱤᱞᱳᱜ ᱛᱟᱦᱮᱱ ᱠᱟᱱᱟ ᱥᱟᱱᱛᱟᱲ, ᱵᱷᱩᱢᱤᱡᱽ ᱟᱨ ᱠᱷᱮᱲᱤᱭᱟ ᱠᱚᱣᱟᱜ ᱴᱨᱟᱰᱤᱥᱚᱱᱟᱞ ᱮᱱᱮᱡ ᱥᱮᱨᱮᱧ᱾ ᱟᱨ ᱡᱟᱦᱟᱸᱭ ᱠᱚ ᱱᱚᱣᱟ ᱠᱷᱮᱞᱳᱰ ᱨᱮ ᱥᱮᱞᱮᱫᱚᱜ ᱥᱟᱱᱟᱭᱮᱫ ᱵᱚᱱᱟ, ᱠᱚᱱᱴᱮᱠᱴ ᱛᱟᱵᱚᱱ ᱯᱮ 8016003512 ᱱᱚᱣᱟ ᱱᱟᱢᱵᱟᱨ ᱨᱮ᱾ ᱢᱟ ᱛᱚᱵᱮ ᱥᱟᱱᱟᱢ ᱠᱚᱜᱮ ᱡᱚᱦᱟᱨ᱾